ᱡᱚᱦᱟᱨ ᱜᱮ ᱥᱟᱱᱟᱢ ᱠᱚ᱾ ᱟᱨ ᱢᱤᱫᱴᱮᱱ ᱱᱟᱣᱟ ᱠᱷᱚᱵᱚᱨ ᱟᱵᱚ ᱛᱟᱞᱟᱨᱮ ᱦᱮᱡ ᱟᱠᱟᱱᱟ, ᱡᱮ ᱵᱤᱦᱟᱨ ᱠᱷᱚᱡ, ᱵᱷᱟᱜᱚᱞᱯᱩᱨ ᱠᱷᱚᱡ ᱩᱱᱤ ᱜᱤᱫᱽᱨᱟᱹᱣᱟᱜ ᱧᱩᱛᱩᱢ, ᱠᱩᱲᱤ ᱜᱤᱫᱽᱨᱟᱹᱣᱟᱜ ᱧᱩᱛᱩᱢ ᱫᱚ ᱠᱟᱱ ᱛᱟᱭᱟ ᱞᱚᱪᱷᱢᱤ ᱥᱚᱨᱮᱱ, ᱩᱢᱮᱨ ᱛᱟᱭ ᱫᱚ 12 ᱥᱟᱞ᱾ ᱟᱨ ᱟᱡ ᱵᱟᱵᱟᱣᱟᱜ ᱧᱩᱛᱩᱢ ᱛᱟᱭ ᱫᱚ ᱥᱭᱟᱢ ᱥᱩᱱᱫᱚᱨ ᱥᱚᱨᱮᱱ᱾ ᱟᱨ ᱟᱹᱛᱩ ᱧᱩᱛᱩᱢ ᱫᱚ ᱨᱚᱛᱚᱱᱯᱩᱨᱟ ᱫᱮᱣᱨᱤ, ᱟᱨ ᱯᱳᱥᱴ ᱫᱚ ᱢᱚᱛᱷᱩᱨᱟᱯᱩᱨ, ᱟᱨ ᱛᱷᱟᱱᱟ ᱫᱚ ᱥᱤᱣᱟ ᱱᱟᱨᱟᱭᱚᱱᱯᱩᱨ, ᱟᱨ ᱡᱮᱞᱟ ᱫᱚ ᱵᱷᱟᱜᱚᱞᱯᱩᱨ ᱠᱟᱱᱟ᱾ ᱟᱨ ᱵᱤᱦᱟᱨ ᱠᱷᱚᱡ ᱱᱩᱭ ᱜᱤᱫᱽᱨᱟᱹ ᱫᱚᱭ ᱟᱫ ᱟᱠᱟᱱᱟ᱾ ᱛᱚ ᱟᱯᱮ ᱡᱤᱛᱱᱟ ᱵᱤᱱ ᱱᱤᱭᱟᱹ ᱵᱷᱤᱰᱤᱭᱳ ᱯᱮ ᱧᱮᱞᱮᱫ ᱠᱟᱱ ᱛᱤᱧ, ᱤᱧ ᱨᱮᱱ ᱡᱤᱛᱱᱟ ᱯᱷᱚᱞᱳᱣᱟᱨ ᱦᱮᱱᱟᱜ ᱯᱮᱭᱟ ᱟᱨ ᱥᱟᱵᱥᱠᱨᱟᱭᱵᱟᱨ ᱦᱮᱱᱟᱜ ᱯᱮᱭᱟ, ᱟᱜᱟᱨ ᱱᱤᱭᱟᱹ ᱧᱮᱞᱮᱫ ᱠᱟᱱ ᱜᱮᱭᱟ ᱯᱮ, ᱱᱟᱢᱵᱟᱨ ᱠᱚᱧ ᱮᱢ ᱠᱟᱫᱟ ᱟᱨ ᱯᱟᱛᱟ ᱦᱚᱧ ᱮᱢ ᱠᱟᱫᱟ, ᱚᱸᱰᱮ ᱠᱷᱚᱱ ᱯᱟᱲᱦᱟᱣ ᱫᱟᱲᱮᱭᱟᱜ ᱠᱟᱱᱟ ᱯᱮ ᱟᱯᱮ᱾ ᱟᱨ ᱟᱜᱟᱨ ᱱᱟᱥᱮᱭᱟᱜ ᱯᱮ ᱧᱮᱞ ᱞᱮᱠᱷᱟᱱ ᱩᱱᱤ ᱜᱤᱫᱽᱨᱟᱹ ᱱᱟᱥᱮᱭᱟᱜ ᱟᱨ ᱢᱚᱫᱚᱫ ᱮᱢᱚᱜ ᱯᱮ᱾ ᱟᱨ ᱡᱟᱦᱟᱸᱭ ᱠᱚᱯᱮ ᱧᱮᱞ ᱞᱮᱠᱷᱟᱡ ᱫᱚ ᱵᱚᱞᱮ ᱚᱱᱟ ᱱᱟᱢᱵᱟᱨ ᱛᱮ ᱠᱚᱱᱴᱮᱠᱚᱜ ᱯᱮ, ᱥᱟᱢᱱᱮ ᱨᱮ ᱱᱟᱜ ᱤᱧ ᱟᱲᱟᱜ ᱟᱠᱟᱫ ᱜᱮᱭᱟ, ᱚᱱᱟ ᱠᱚᱱᱴᱮᱠᱚᱜ ᱯᱮ, ᱴᱷᱤᱠ᱾ ᱟᱨ ᱩᱱᱤ ᱡᱚ ᱥᱭᱟᱢ ᱥᱩᱱᱫᱚᱨ ᱟᱡ ᱵᱟᱵᱟ ᱩᱱᱠᱩ ᱠᱩᱲᱤ ᱴᱷᱮᱱ ᱧᱟᱯᱟᱢ ᱦᱚᱪᱚ ᱠᱟᱭ ᱯᱮ᱾ ᱪᱮᱫᱟᱜ ᱟᱹᱰᱤ ᱠᱩᱲᱤ ᱜᱤᱫᱽᱨᱟᱹ ᱠᱟᱱᱟᱭ, ᱚᱠᱟᱨᱮ ᱦᱮᱱᱟᱭᱟ ᱵᱟᱹᱱᱩᱭᱟ, ᱪᱮᱫ ᱚᱠᱟᱨᱮ ᱢᱮᱱᱟᱭᱟ ᱵᱟᱹᱱᱩᱭᱟ, ᱚᱱᱟ ᱫᱚ ᱮᱱᱛᱮᱫ ᱚᱠᱚᱭ ᱵᱟᱰᱟᱭ ᱠᱟᱱᱟ᱾ ᱞᱮᱠᱤᱱ ᱟᱯᱮ ᱠᱚᱴᱷᱮᱱ ᱱᱤᱭᱟᱹ ᱵᱷᱤᱰᱤᱭᱳ ᱢᱟᱫᱽᱫᱷᱚᱢ ᱛᱮ ᱤᱧ ᱵᱟᱰᱟᱭ ᱦᱚᱪᱚᱭᱮᱫ ᱯᱮᱭᱟ, ᱫᱤᱥᱚᱢ ᱨᱮᱱ ᱦᱚᱲ, ᱫᱤᱥᱚᱢ ᱨᱮᱱ ᱥᱚᱢᱟᱡᱽ ᱨᱮᱱ ᱦᱚᱲ, ᱵᱚᱞᱮ ᱱᱩᱭ ᱜᱤᱫᱽᱨᱟᱹᱭ ᱟᱫ ᱟᱠᱟᱱᱟ ᱵᱷᱟᱜᱚᱞᱯᱩᱨ ᱠᱷᱚᱡ᱾ ᱛᱚ ᱱᱩᱠᱩ ᱨᱮᱱ ᱯᱚᱨᱤᱵᱟᱨ ᱥᱚᱸᱜᱮ ᱧᱟᱯᱟᱢ ᱦᱚᱪᱚ ᱠᱟᱭ ᱯᱮ, ᱟᱨ ᱯᱮ ᱧᱮᱞᱮ ᱠᱟᱱ ᱠᱷᱟᱡ ᱯᱷᱳᱴᱳ ᱦᱚᱸ ᱧᱮᱞ ᱛᱟᱭ ᱯᱮ, ᱯᱮᱦᱪᱟᱱ ᱠᱟᱛᱟᱭ ᱯᱮ᱾ ᱟᱹᱰᱤ ᱫᱩᱠ ᱨᱮᱱᱟᱜ ᱠᱷᱚᱵᱚᱨ ᱠᱟᱱᱟ ᱡᱮ ᱵᱚᱞᱮ ᱟᱵᱚ ᱥᱚᱢᱟᱡᱽ ᱠᱷᱚᱡ ᱱᱚᱝᱠᱟ ᱠᱩᱲᱤ ᱠᱚ ᱟᱫᱚᱜ ᱠᱟᱱ ᱠᱷᱟᱡ ᱫᱚ ᱵᱚᱞᱮ ᱠᱟᱹᱦᱤ ᱱᱟ ᱠᱟᱹᱦᱤ ᱟᱵᱚ ᱠᱚᱨᱮᱱᱟᱜ ᱟᱹᱰᱤ ᱫᱩᱠᱷᱚᱫ ᱠᱟᱛᱷᱟ ᱠᱟᱱᱟ᱾ ᱚᱱᱟ ᱞᱟᱹᱜᱤᱫ ᱛᱮ ᱱᱤᱭᱟᱹ ᱵᱷᱤᱰᱤᱭᱳᱧ ᱵᱮᱱᱟᱣ ᱠᱟᱱᱟ᱾ ᱯᱟᱥᱮᱡ ᱩᱱᱤ ᱠᱩᱲᱤ ᱜᱤᱫᱽᱨᱟᱹ ᱟᱯᱟᱥ ᱦᱤᱡᱩᱜ ᱥᱮ ᱟᱨ ᱚᱠᱟᱨᱮ ᱱᱟ ᱯᱟᱛᱟ ᱚᱠᱟ ᱱᱤᱭᱟᱹ ᱵᱷᱤᱰᱤᱭᱳ ᱢᱟᱫᱽᱫᱷᱚᱢ ᱛᱮᱠᱚ ᱵᱟᱰᱟᱭ ᱫᱟᱲᱮᱭᱟᱜ ᱥᱮ ᱱᱩᱭ ᱜᱤᱫᱽᱨᱟᱹ ᱠᱟᱱᱟᱭ ᱥᱮ ᱦᱟᱹᱱᱤ ᱜᱤᱫᱽᱨᱟᱹ ᱠᱟᱱᱟᱭ᱾ ᱟᱨ ᱚᱱᱟ ᱱᱟᱢᱵᱟᱨ ᱨᱮ ᱯᱟᱛᱟ ᱤᱭᱟᱹ ᱯᱷᱳᱱ ᱦᱮᱱᱟᱜᱼᱟ, ᱡᱚᱛᱚ ᱯᱷᱳᱱ ᱯᱮ᱾ ᱟᱜᱟᱨ ᱦᱮᱱᱟᱜ ᱠᱷᱟᱡ, ᱧᱮᱞ ᱠᱟᱫᱮ ᱠᱷᱟᱡ ᱯᱮ ᱩᱱᱤ ᱜᱤᱫᱽᱨᱟᱹ ᱫᱚ ᱯᱟᱛᱟᱭ ᱯᱮ, ᱴᱷᱤᱠ ᱜᱮᱭᱟ᱾ ᱢᱟ ᱛᱚᱵᱮ ᱧᱟᱯᱟᱢ ᱮᱴᱟᱜ ᱵᱷᱤᱰᱤᱭᱳ ᱨᱮ᱾